ᱩᱥᱠᱮ ᱵᱟᱫ ᱜᱟᱛᱮ ᱠᱚ ᱱᱚᱜᱼᱚᱭ ᱱᱚᱰᱮ ᱢᱳᱵᱟᱭᱤᱞ ᱨᱤᱪᱟᱨᱡᱽ ᱚᱯᱥᱮᱱ ᱢᱤᱫᱴᱮᱡ ᱦᱮᱱᱟᱜᱼᱟ, ᱚᱱᱟ ᱨᱮᱵᱚᱱ ᱠᱞᱤᱠᱟ᱾ ᱛᱚ ᱢᱳᱵᱟᱭᱤᱞ ᱨᱤᱪᱟᱨᱡᱽ ᱨᱮ ᱠᱞᱤᱠ ᱠᱟᱛᱮ ᱜᱟᱛᱮ ᱠᱚ ᱱᱚᱜᱼᱚᱭ ᱱᱚᱝᱠᱟ ᱦᱮᱡ ᱮᱱᱟ ᱤᱱᱴᱟᱨᱯᱷᱮᱥ, ᱧᱮᱞ ᱫᱟᱲᱮᱭᱟᱜ ᱠᱟᱱ ᱛᱟᱵᱚᱱ ᱯᱮ᱾ ᱛᱚ ᱱᱚᱰᱮ ᱢᱳᱵᱟᱭᱤᱞ ᱱᱚᱢᱵᱚᱨ ᱤᱧ ᱮᱢᱟ, ᱡᱟᱦᱟᱸᱴᱟᱜ ᱢᱳᱵᱟᱭᱤᱞ ᱱᱚᱢᱵᱚᱨ ᱤᱧ ᱨᱤᱪᱟᱨᱡᱽ᱾ ᱛᱚ ᱜᱟᱛᱮ ᱠᱚ ᱢᱳᱵᱟᱭᱤᱞ ᱱᱚᱢᱵᱚᱨ ᱤᱧ ᱮᱢ ᱞᱮᱛᱟᱵᱚᱱ ᱜᱮ᱾ ᱛᱚ ᱜᱟᱛᱮ ᱠᱚ ᱢᱳᱵᱟᱭᱤᱞ ᱱᱚᱢᱵᱚᱨ ᱮᱢ ᱠᱟᱛᱮ ᱱᱚᱜᱼᱚᱭ ᱱᱚᱝᱠᱟ ᱦᱤᱡᱩᱜᱼᱟ, ᱚᱠᱟᱴᱟᱜ ᱠᱟᱱᱟ ᱮᱭᱟᱨᱴᱮᱞ ᱥᱮ ᱡᱤᱭᱳ, ᱚᱱᱟ ᱦᱟᱸᱜ ᱱᱚᱰᱮ ᱦᱤᱡᱩᱜᱼᱟ᱾ ᱩᱥᱠᱮ ᱵᱟᱫ ᱱᱚᱰᱮ ᱚᱠᱟᱴᱟᱜ ᱨᱤᱪᱟᱨᱡᱽ ᱟᱹᱧ, ᱛᱚ ᱱᱚᱰᱮ 28 ᱫᱤᱱ ᱨᱮᱭᱟᱜ ᱤᱧ ᱨᱤᱪᱟᱨᱡᱟ, 299 ᱯᱮᱠ ᱡᱟᱦᱟᱸ ᱦᱤᱡᱩᱜ ᱠᱟᱱᱟ ᱚᱱᱟᱴᱟᱜ᱾ ᱛᱚ ᱱᱚᱣᱟ ᱨᱤᱧ ᱠᱞᱤᱠᱟ ᱜᱟᱛᱮ ᱠᱚ᱾ ᱠᱞᱤᱠ ᱞᱮᱠᱷᱟᱱ ᱱᱚᱜᱼᱚᱭ ᱱᱚᱝᱠᱟ ᱦᱮᱡ ᱮᱱᱟ, ᱱᱚᱰᱮ ᱯᱨᱚᱥᱤᱰ ᱴᱩ ᱯᱮ, ᱚᱱᱟ ᱨᱤᱧ ᱠᱞᱤᱠ ᱛᱟᱵᱚᱱᱟ᱾ ᱤᱱᱟᱹ ᱵᱟᱫ ᱜᱟᱛᱮ ᱠᱚ ᱪᱮᱫ ᱠᱷᱚᱡ ᱱᱚᱰᱮ ᱮᱠᱟᱣᱩᱱᱴ ᱥᱤᱞᱮᱠᱴ ᱦᱩᱭᱩᱜᱼᱟ, ᱟᱨ ᱡᱩᱫᱤ ᱠᱟᱨᱰ ᱯᱮ ᱮᱰ ᱠᱟᱜ ᱠᱷᱟᱡ, ᱠᱨᱮᱰᱤᱴ ᱠᱟᱨᱰ, ᱚᱱᱟ ᱠᱷᱚᱡ ᱦᱚᱸ ᱨᱤᱪᱟᱨᱡᱽ ᱦᱩᱭᱩᱜ ᱜᱮᱭᱟ᱾ ᱛᱚ ᱱᱚᱰᱮ ᱤᱧᱟᱹᱜ ᱵᱮᱝᱠ ᱮᱠᱟᱣᱩᱱᱴ ᱠᱷᱚᱡ ᱜᱮ ᱵᱚᱞᱮ ᱯᱚᱭᱥᱟᱧ ᱜᱮᱫ ᱦᱚᱪᱚᱭᱟ᱾ ᱛᱚ ᱱᱚᱰᱮ ᱯᱮ ᱨᱤᱧ ᱠᱞᱤᱠᱟ᱾ ᱯᱮ ᱨᱮ ᱠᱞᱤᱠ ᱠᱟᱛᱮ ᱜᱟᱛᱮ ᱠᱚ ᱱᱚᱰᱮ ᱯᱤᱱ ᱮᱢ ᱦᱩᱭᱩᱜ ᱛᱤᱧᱟᱹ᱾ ᱯᱤᱱ ᱮᱢ ᱠᱟᱛᱮ ᱱᱚᱰᱮᱧ ᱥᱟᱵᱢᱤᱴᱟ᱾ ᱟᱨ ᱜᱟᱛᱮ ᱠᱚ ᱧᱮᱞ ᱫᱟᱲᱮᱭᱟᱜ ᱠᱟᱱᱟ ᱯᱮ, ᱤᱧᱟᱹᱜ ᱨᱤᱪᱟᱨᱡᱽ ᱥᱟᱠᱥᱮᱥᱯᱷᱩᱞ ᱦᱩᱭᱱᱟ᱾